Kishore Remix. ᱡᱚᱦᱟᱨ ᱥᱟᱱᱟᱢ ᱠᱚ, ᱪᱮᱫ ᱞᱮᱠᱟ ᱢᱮᱱᱟᱜ ᱯᱮᱭᱟ ᱜᱟᱛᱮ? ᱟᱞᱮ ᱫᱚᱞᱮ ᱢᱚᱡᱽ ᱜᱮᱭᱟ, ᱟᱥᱟ ᱠᱟᱹᱫᱟᱹᱧ ᱟᱯᱮ ᱦᱚᱸᱯᱮ ᱢᱚᱡᱽ ᱜᱮᱭᱟ᱾ ᱟᱨ ᱛᱮᱦᱮᱧᱟᱜ ᱢᱤᱫᱴᱮᱱ ᱱᱤᱭᱩ ᱵᱞᱚᱜᱥ ᱨᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ᱾ ᱟᱨ ᱱᱚᱸᱰᱮ ᱯᱮ ᱧᱮᱞ ᱫᱟᱲᱮᱭᱟᱠᱚ ᱠᱟᱱᱟ, ᱱᱩᱠᱩ ᱦᱟᱱᱛᱮ ᱱᱟᱛᱮ ᱠᱚ ᱯᱷᱤᱛᱟᱹ ᱠᱚ ᱴᱟᱸᱜᱟᱣ ᱵᱟᱲᱟᱭᱮᱫ ᱠᱟᱱᱟ᱾ ᱟᱨ ᱱᱚᱸᱰᱮ ᱫᱚ ᱱᱟᱦᱟᱜ ᱥᱴᱮᱡᱽ ᱨᱮᱭᱟᱜ ᱯᱟᱱᱰᱟᱞ ᱵᱮᱱᱟᱜᱼᱟ᱾ ᱪᱮᱫ ᱨᱮᱱᱟᱜ ᱥᱴᱮᱡᱽ, ᱢᱚᱛᱞᱚᱵ ᱵᱟᱸᱫᱟᱯᱚᱱ ᱫᱩᱲᱩᱵ ᱞᱟᱹᱜᱤᱫ, ᱜᱤᱰᱤ ᱪᱩᱢᱟᱹᱲᱟ ᱫᱩᱲᱩᱵ ᱠᱤᱱ ᱞᱟᱹᱜᱤᱫ᱾ ᱟᱫᱚ ᱱᱩᱠᱩ ᱫᱚ ᱯᱟᱱᱰᱟᱞ ᱣᱟᱞᱟ ᱠᱚ ᱦᱮᱡ ᱮᱱᱟ ᱟᱨ ᱚᱸᱰᱮ ᱠᱚ ᱱᱟᱯ ᱵᱟᱲᱟᱭᱮᱫ ᱠᱟᱱᱟ᱾ ᱟᱨ ᱫᱟᱭᱟ ᱠᱟᱛᱮ ᱢᱤᱫᱴᱮᱡ ᱨᱤᱠᱩᱭᱮᱥᱴ, ᱟᱨ ᱪᱮᱫ ᱠᱚ ᱢᱮᱱᱟ, ᱞᱮᱴ ᱛᱮ ᱵᱷᱤᱰᱤᱭᱳᱧ ᱟᱯᱞᱳᱰᱮᱫ ᱠᱟᱱᱟ᱾ ᱜᱤᱫᱽᱨᱟᱹ ᱦᱚᱸ ᱩᱱ ᱡᱚᱠᱷᱟᱡ ᱥᱤᱛᱩᱝ ᱠᱟᱱ ᱛᱟᱦᱮᱱᱟ ᱟᱹᱰᱤ ᱠᱟᱡᱟᱠ, ᱜᱤᱫᱽᱨᱟᱹ ᱮᱠᱫᱚᱢ ᱵᱤᱞᱠᱩᱞ ᱜᱮ ᱵᱟᱭ ᱛᱷᱤᱨᱚᱜ ᱠᱟᱱ ᱛᱤᱧ ᱛᱟᱦᱮᱱᱟ ᱵᱤᱴᱤ᱾ ᱟᱨ ᱤᱧ ᱢᱟ ᱤᱧ ᱜᱤᱧ ᱵᱷᱤᱰᱤᱭᱳ ᱠᱚᱧ ᱥᱩᱴᱟ, ᱥᱩᱴ ᱞᱟᱹᱜᱤᱫ ᱚᱠᱚᱭ ᱥᱩᱴ ᱛᱤᱧᱟ, ᱚᱠᱚᱭ ᱵᱟᱹᱱᱩᱜ ᱠᱚᱣᱟ, ᱡᱚᱛᱚ ᱦᱚᱲ ᱵᱤᱡᱤ ᱨᱮ᱾ ᱤᱧ ᱵᱚᱭᱦᱟ ᱛᱟᱹᱠᱤᱱ ᱵᱟᱱᱟᱨ ᱵᱤᱡᱤ ᱨᱮᱠᱤᱱ ᱛᱟᱦᱮᱱᱟ, ᱤᱧ ᱵᱚᱭᱦᱟ ᱠᱩᱲᱤ ᱦᱚᱸ ᱤᱥᱤᱱ ᱵᱟᱥᱟᱝ ᱦᱟᱱᱟ ᱱᱟᱣᱟ᱾ ᱛᱚ ᱚᱠᱚᱭ ᱵᱷᱤᱰᱤᱭᱳᱭ ᱥᱩᱴᱟ? ᱛᱤᱱᱟᱹᱜ ᱤᱧ ᱥᱩᱴ ᱫᱟᱲᱮ ᱠᱟᱣᱫᱟ, ᱛᱤᱱᱟᱹᱜ ᱤᱧ ᱫᱟᱲᱮ ᱠᱟᱣᱫᱟ, ᱤᱱᱟᱹᱜ ᱤᱧ ᱥᱩᱴ ᱠᱟᱜᱼᱟ ᱜᱟᱛᱮ ᱠᱚ᱾ ᱟᱨ ᱱᱚᱣᱟ ᱫᱚ, ᱱᱚᱸᱰᱮ ᱫᱚ ᱜᱤᱰᱤ ᱪᱩᱢᱟᱹᱲᱟ ᱫᱩᱲᱩᱵ ᱵᱟᱠᱷᱨᱟ ᱠᱚ ᱵᱮᱱᱟᱣᱟ ᱱᱟᱦᱟᱜ ᱥᱴᱮᱡᱽ᱾ ᱟᱨ ᱦᱟᱱᱟ ᱠᱷᱟᱹᱨᱟᱹᱭ ᱦᱟᱱᱛᱮ ᱠᱷᱮᱛ ᱥᱮᱫ ᱧᱮᱞᱚᱜ ᱠᱟᱱ ᱢᱤᱫᱴᱮᱡ ᱠᱷᱮᱛ ᱱᱟᱦᱟᱜ, ᱦᱟᱱᱮ ᱵᱟᱭᱤᱠ ᱠᱚ ᱛᱤᱸᱜᱩ ᱟᱠᱟᱫ, ᱚᱱᱛᱮ ᱨᱮᱫᱚ ᱱᱟᱦᱟᱜ ᱫᱟᱠᱟ ᱡᱚᱢ ᱨᱮᱭᱟᱜ ᱰᱮᱠᱳᱨᱮᱥᱚᱱ ᱦᱟᱸᱜ ᱦᱩᱭᱩᱜᱼᱟ᱾ ᱚᱱᱛᱮ ᱫᱚ ᱯᱟᱱᱰᱟᱞ ᱢᱤᱫᱴᱮᱡ ᱵᱮᱱᱟᱜᱼᱟ, ᱵᱟᱨᱭᱟ ᱯᱟᱱᱰᱟᱞ ᱦᱟᱸᱜ ᱵᱮᱱᱟᱜ ᱠᱟᱱᱟ᱾ ᱟᱨ ᱵᱷᱤᱰᱤᱭᱳ ᱠᱚ ᱚᱱᱠᱟᱧ ᱡᱟᱦᱟᱸ ᱞᱮᱠᱟᱧ ᱟᱯᱞᱳᱰ ᱮᱫ ᱠᱟᱱᱟ, ᱥᱮ ᱢᱚᱛᱞᱚᱵ ᱡᱟᱦᱟᱸ ᱞᱮᱠᱟᱧ ᱥᱩᱴ ᱟᱠᱟᱫᱟ᱾ ᱟᱨ ᱫᱟᱭᱟ ᱠᱟᱛᱮ ᱞᱮᱴ ᱛᱮᱧ ᱟᱯᱞᱳᱰ ᱮᱫ ᱠᱟᱱᱟ ᱜᱟᱛᱮ ᱠᱚ, ᱫᱟᱭᱟ ᱠᱟᱛᱮ ᱥᱚᱨᱤ ᱞᱮᱴ ᱛᱮ ᱟᱯᱞᱳᱰ ᱞᱟᱹᱜᱤᱫ ᱛᱮ᱾ ᱪᱮᱫᱟᱜ ᱮᱱᱛᱮ ᱟᱛᱳ ᱚᱲᱟᱜ ᱥᱮᱫ ᱱᱮᱴᱣᱟᱨᱠ ᱨᱮᱭᱟᱜ ᱯᱨᱚᱵᱞᱮᱢ, ᱟᱨ ᱚᱱᱠᱟ ᱥᱚᱢᱚᱭ ᱵᱟᱹᱱᱩᱜᱼᱟ ᱮᱰᱤᱴ ᱨᱮᱭᱟᱜ᱾ ᱡᱟᱦᱟᱸᱭ ᱚᱠᱚᱭ ᱚᱲᱟᱜ ᱨᱮ ᱵᱟᱯᱞᱟᱜᱼᱟ, ᱩᱱᱤ ᱚᱲᱟᱜ ᱨᱮᱫᱚ ᱟᱹᱰᱤ ᱵᱤᱡᱤ ᱠᱚ ᱛᱟᱦᱮᱱᱟ᱾ ᱥᱮ ᱱᱤᱛᱚᱜ ᱤᱧ ᱵᱩᱡᱷᱟᱹᱣᱮᱫ ᱠᱟᱱᱟ, ᱛᱤᱱᱟᱹᱜ ᱵᱷᱤᱰᱤᱭᱳ ᱥᱩᱴ ᱨᱮᱭᱟᱜ ᱮᱠᱫᱚᱢ ᱩᱱᱟᱹᱜ ᱴᱟᱭᱤᱢ, ᱤᱱᱟᱹᱜ ᱢᱚᱛᱞᱚᱵ ᱰᱤᱥᱴᱟᱵ ᱟᱹᱭᱠᱟᱹᱜ ᱠᱟᱱᱟ ᱵᱟᱝ, ᱱᱮ ᱦᱚᱲ ᱛᱮ ᱵᱷᱤᱰᱤᱭᱳ ᱥᱩᱴ ᱟᱨ ᱚᱠᱚᱭ ᱥᱩᱴ ᱛᱟᱢᱟ, ᱚᱠᱚᱭ ᱦᱚᱸ ᱵᱟᱹᱱᱩᱜ ᱠᱚᱣᱟ᱾ ᱧᱮᱞᱟᱯᱮ ᱱᱟᱦᱟᱜ ᱵᱟᱸᱫᱟᱯᱚᱱ ᱨᱮᱭᱟᱜ ᱪᱮᱫ, ᱤᱧ ᱢᱟ ᱟᱹᱭᱩᱨ ᱵᱩᱲᱦᱤᱧ ᱛᱟᱦᱮᱸ ᱠᱟᱱᱟ, ᱵᱟᱵᱲᱮ ᱵᱩᱲᱦᱤᱧ ᱛᱟᱦᱮᱸ ᱠᱟᱱᱟ, ᱛᱚ ᱚᱠᱚᱭ ᱦᱚᱸ ᱚᱱᱠᱟ ᱵᱷᱤᱰᱤᱭᱳ ᱵᱟᱠᱚ ᱥᱩᱴ ᱟᱠᱟᱫᱼᱟ, ᱚᱠᱚᱭ ᱦᱚᱸ ᱩᱱᱟᱹᱜ ᱱᱚᱞᱮᱡᱽ ᱵᱟᱹᱱᱩᱜ ᱛᱟᱠᱚᱣᱟ ᱪᱮᱫ ᱞᱮᱠᱟ ᱵᱷᱤᱰᱤᱭᱳ ᱥᱩᱴ ᱦᱩᱭᱩᱜᱼᱟ ᱢᱮᱱᱛᱮ᱾ ᱟᱫᱚ ᱚᱱᱮ ᱚᱱᱠᱟ᱾ ᱟᱨ ᱱᱚᱣᱟ ᱜᱟᱹᱰᱤ ᱫᱚ ᱯᱟᱱᱰᱟᱞ ᱨᱮᱭᱟᱜ ᱜᱟᱹᱰᱤ ᱠᱟᱱ ᱜᱮᱭᱟ᱾ ᱯᱮ ᱯᱩᱱ ᱫᱚᱢ ᱥᱮ ᱪᱷᱚ ᱥᱟᱛ ᱫᱚᱢ ᱠᱚ ᱟᱹᱜᱩ ᱠᱮᱫᱟ᱾ ᱩᱱ ᱥᱚᱢᱚᱭ ᱫᱚ ᱵᱟᱹᱧ ᱵᱷᱤᱰᱤᱭᱳ ᱞᱮᱫᱟ᱾ ᱟᱫᱚ ᱱᱚᱣᱟ ᱫᱚ ᱚᱱᱟ ᱡᱚ ᱫᱟᱨᱮ ᱥᱮᱫ ᱨᱮᱞᱮ ᱫᱩᱲᱩᱵ ᱠᱟᱱ ᱛᱟᱦᱮᱱᱟ, ᱠᱟᱡᱟᱠ ᱥᱤᱛᱩᱝ ᱠᱟᱱᱟ ᱛᱚ, ᱛᱤᱠᱤᱱ ᱥᱤᱛᱩᱝ ᱠᱟᱱᱟ᱾ ᱥᱩᱱᱩᱢ ᱥᱟᱥᱟᱝ ᱠᱚ ᱚᱡᱚᱜ ᱵᱷᱟᱜᱟᱣ ᱠᱟᱛᱮ ᱚᱱᱛᱮ ᱥᱤᱛᱩᱝ ᱥᱮᱫ ᱞᱮ, ᱦᱚᱭᱚᱝ ᱥᱮᱫ ᱞᱮ ᱦᱮᱡ ᱠᱟᱱᱟ᱾ ᱟᱨ ᱱᱚᱣᱟ ᱯᱟᱱᱰᱟᱞ ᱨᱮᱫᱚ ᱱᱚᱜᱼᱚᱭ ᱧᱮᱞᱚᱜ ᱠᱟᱱᱟ, ᱠᱩᱨᱥᱤ ᱧᱮᱞᱚᱜ ᱠᱟᱱᱟ, ᱟᱨ ᱚᱱᱮ ᱢᱟᱫ ᱠᱚ ᱧᱮᱞᱚᱜ ᱠᱟᱱᱟ, ᱤᱱᱟᱹ ᱠᱚᱠᱚ ᱟᱹᱜᱩ ᱞᱟᱦᱟᱭᱮᱫᱟ᱾ ᱟᱫᱚ ᱢᱤᱫ ᱫᱷᱚᱢ ᱥᱮ ᱵᱟᱨ ᱫᱷᱚᱢ ᱫᱚᱠᱚ ᱟᱹᱜᱩ ᱠᱮᱫᱟ, ᱪᱮᱫ ᱠᱚᱪᱚ ᱠᱚ ᱟᱹᱜᱩ ᱟᱠᱟᱫ, ᱦᱟᱱᱟ ᱟᱲᱮ ᱨᱮ ᱢᱮᱱᱟᱜᱼᱟ, ᱦᱟᱱᱮ ᱦᱟᱱᱠᱟᱛᱮ᱾ ᱟᱨ ᱠᱷᱩᱱᱴᱤ ᱠᱚᱫᱚ ᱠᱚ ᱵᱤᱫ ᱠᱟᱫᱟ ᱛᱟᱨᱟ ᱫᱚ, ᱟᱫᱚᱢ ᱫᱚ᱾ ᱟᱨ ᱱᱚᱜᱼᱚᱭ ᱱᱚᱛᱮ ᱱᱚᱣᱟ ᱟᱲᱮ ᱠᱷᱚᱡ ᱱᱟᱥᱮᱱᱟᱜ ᱤᱧ ᱵᱷᱤᱰᱤᱭᱳᱭᱮᱫᱟ᱾ ᱜᱤᱫᱽᱨᱟᱹ ᱦᱚᱸᱧ ᱦᱮᱣ ᱠᱟᱫᱮᱭᱟ, ᱤᱧ ᱴᱷᱮᱡ ᱜᱮ ᱢᱮᱱᱟᱭᱟ, ᱵᱟᱭ ᱛᱷᱤᱨᱚᱜ ᱠᱟᱱᱟ᱾ ᱟᱡ ᱵᱟᱵᱟ ᱦᱚᱸ ᱵᱟᱭ ᱦᱮᱣᱮ ᱠᱟᱱᱟ, ᱩᱱᱤ ᱦᱚᱸ ᱵᱷᱤᱰᱤᱭᱳ ᱵᱟᱭ ᱥᱩᱴ ᱦᱚᱪᱚᱣᱟᱹᱧᱟ, ᱪᱤᱠᱟᱹ ᱮᱜᱮᱨ ᱛᱤᱧ ᱠᱟᱱᱟ᱾ ᱟᱫᱚ ᱤᱧ ᱫᱚ ᱵᱚᱞᱮ ᱮᱱᱦᱚᱸ ᱤᱧ ᱵᱚᱭᱦᱟ ᱠᱩᱲᱤᱭᱟᱜ ᱵᱟᱯᱞᱟ ᱠᱟᱱᱟ, ᱚᱱᱟ ᱤᱠᱷᱟᱹᱱ ᱛᱮ ᱪᱚᱞᱚ ᱛᱷᱚᱲᱟ ᱜᱟᱱ ᱵᱷᱤᱰᱤᱭᱳᱧ ᱥᱩᱴ ᱮᱫ ᱠᱟᱱᱟ᱾ ᱚᱠᱚᱭ ᱦᱚᱸ ᱥᱟᱯᱳᱨᱴ ᱢᱟ ᱵᱟᱠᱚ ᱥᱟᱯᱳᱨᱴᱟᱹᱧ ᱠᱟᱱᱟ, ᱚᱱᱟ ᱤᱭᱟᱹᱛᱮ ᱚᱠᱚᱭ ᱵᱷᱤᱰᱤᱭᱳ ᱥᱟᱯᱳᱨᱴ ᱠᱚ ᱥᱩᱴᱟ᱾ ᱟᱨ ᱡᱚᱛᱚ ᱦᱚᱲ ᱟᱹᱰᱤ ᱰᱤᱥᱴᱟᱵ ᱜᱮ ᱟᱹᱭᱠᱟᱹᱜ ᱠᱟᱱᱟ᱾ ᱱᱩᱠᱤᱱ ᱫᱚ ᱛᱤᱛᱨᱤ ᱠᱩᱲᱤ ᱠᱟᱱᱟ ᱠᱤᱱ᱾ ᱟᱫᱚ ᱚᱱᱛᱮ ᱞᱟᱦᱟ ᱥᱮᱫ ᱪᱟᱞᱟᱜ ᱠᱟᱱᱟ, ᱟᱫᱚ ᱢᱤᱫᱴᱮᱡ ᱫᱚ ᱚᱨ ᱨᱩᱣᱟᱹᱲ ᱛᱤ ᱠᱟᱱᱟ᱾ ᱟᱨ ᱦᱟᱱᱟ ᱫᱚ ᱯᱟᱛᱷᱨᱟ ᱟᱹᱛᱩ ᱠᱟᱱᱟ, ᱟᱞᱮ ᱟᱹᱛᱩ ᱵᱟᱜᱟᱞ ᱨᱮ᱾ ᱟᱨ ᱱᱚᱣᱟ ᱟᱲᱮ ᱛᱮᱠᱚ ᱟᱹᱜᱩᱭᱮᱫᱟ, ᱫᱟᱜ ᱮ ᱟᱹᱜᱩᱭᱮᱫᱟ ᱵᱤᱴᱤ ᱞᱟᱹᱜᱤᱫ᱾ ᱟᱨ ᱱᱩᱠᱤᱱ ᱫᱚ ᱟᱞᱮ ᱨᱮᱱ ᱰᱟᱝᱨᱟ, ᱚᱸᱰᱮ ᱛᱟᱞᱮ ᱥᱠᱩᱴᱤ, ᱚᱸᱰᱮ ᱫᱩᱲᱩᱵ ᱠᱟᱱᱟ, ᱮᱜᱮᱨ ᱫᱤᱧ ᱠᱟᱱᱟ, ᱪᱮᱫ ᱚᱸᱰᱮ ᱵᱷᱤᱰᱤᱭᱳᱢ ᱥᱩᱴ ᱮᱫ ᱠᱟᱱᱟ, ᱵᱟᱭ ᱥᱩᱴ ᱦᱚᱪᱚᱣᱟᱹᱧ ᱠᱟᱱᱟ᱾ ᱟᱫᱚ ᱡᱟᱦᱟᱸ ᱞᱮᱠᱟᱧ ᱥᱩᱴ ᱮᱫ ᱠᱟᱱᱟ ᱜᱟᱛᱮ ᱠᱚ, ᱟᱨ ᱟᱯᱞᱳᱰ ᱞᱟᱹᱜᱤᱫ ᱤᱧ ᱠᱩᱨᱩᱢᱩᱴᱩᱭᱮᱫ ᱠᱟᱱᱟ ᱞᱮᱴ ᱛᱮ, ᱟᱹᱰᱤ ᱞᱮᱴ ᱤᱧ ᱟᱯᱞᱳᱰ ᱮᱫ ᱠᱟᱱᱟ, ᱟᱹᱰᱤ ᱛᱮᱫ ᱠᱷᱟᱡ ᱦᱚᱸ ᱟᱹᱰᱤ ᱞᱮᱴ᱾ ᱟᱫᱚ ᱪᱮᱫ ᱮᱢ ᱢᱮᱱᱟ, ᱪᱚᱞᱚ ᱴᱷᱤᱠ ᱜᱮᱭᱟ᱾ ᱟᱫᱚ ᱡᱩᱲᱩᱢ ᱠᱚ ᱵᱟᱝ ᱪᱟᱵᱟᱜ ᱠᱟᱱ ᱛᱟᱞᱮᱭᱟ᱾ ᱟᱨ ᱤᱥᱠᱮ ᱵᱟᱫ ᱟᱹᱭᱩᱵ ᱵᱮᱞᱟ ᱫᱚᱞᱤᱧ ᱦᱮᱡ ᱮᱱᱟ ᱢᱟᱨᱠᱮᱴ ᱛᱮ, ᱟᱞᱮ ᱥᱩᱨ ᱨᱮ ᱢᱚᱦᱮᱥᱯᱩᱨ᱾ ᱟᱨ ᱱᱚᱣᱟ ᱫᱚᱞᱤᱧ ᱠᱤᱨᱤᱧ ᱤᱫᱤᱭᱮᱫ ᱠᱟᱱᱟ ᱵᱟᱸᱫᱟᱯᱚᱱ ᱞᱟᱹᱜᱤᱫ ᱛᱮ᱾ ᱟᱫᱚ ᱱᱚᱸᱰᱮ ᱫᱚ ᱩᱱᱤ ᱜᱟᱹᱰᱤ ᱵᱟᱞᱟ ᱛᱚᱞᱮᱫ ᱠᱟᱱᱟ, ᱛᱚᱞ ᱡᱩᱛᱮᱫ ᱠᱟᱱᱟ, ᱵᱟᱠᱷᱟᱡ ᱧᱩᱨᱩᱜᱼᱟ᱾ ᱪᱚᱞᱚ ᱛᱚᱵᱮ᱾ ᱡᱚᱜ ᱥᱟᱯᱷᱟ ᱠᱟᱫᱟ ᱠᱚ ᱦᱟᱸᱜ᱾ ᱦᱮᱸ᱾ ᱮᱱᱮᱡ ᱵᱟᱲᱟᱭ ᱦᱩᱭᱩᱜᱼᱟ᱾ ᱡᱚᱜ ᱥᱟᱯᱷᱟ ᱠᱚ᱾ ᱚᱸᱰᱮ ᱰᱤᱡᱮ ᱥᱟᱰᱮᱭᱟ᱾ ᱚᱠᱚᱭᱴᱟᱜ? ᱚᱠᱚᱭ ᱵᱟᱲᱟᱭ? ᱢᱟᱰᱣᱟ ᱛᱤᱦᱤᱧ ᱫᱚ ᱯᱮᱱᱰᱮᱞ ᱵᱮᱱᱟᱣ ᱱᱟ᱾ ᱛᱤᱦᱤᱧ ᱫᱚ ᱫᱚᱥᱟᱨ ᱫᱤᱱ ᱠᱟᱱᱟ, ᱢᱟᱰᱣᱟ ᱦᱤᱞᱳᱜ ᱠᱷᱚᱡ ᱫᱚᱥᱟᱨ ᱫᱤᱱ᱾ ᱟᱨ ᱱᱚᱸᱰᱮ ᱫᱚ ᱯᱮᱱᱰᱮᱞ ᱵᱮᱱᱟᱣ ᱪᱟᱞᱟᱜ ᱠᱟᱱᱟ᱾ ᱱᱚᱸᱰᱮ ᱫᱚ ᱥᱴᱮᱡᱽ ᱠᱟᱱᱟ ᱵᱟᱸᱫᱟᱯᱚᱱ ᱴᱷᱮᱡ᱾ ᱚᱸᱰᱮ ᱫᱚᱠᱤᱱ ᱵᱮᱱᱟᱣ ᱫᱟ᱾ ᱵᱟᱭ ᱛᱷᱤᱨᱚᱜ ᱠᱟᱱᱟ᱾ ᱚᱸᱰᱮ ᱠᱷᱚᱡ ᱫᱚ ᱥᱤᱲᱦᱤ ᱱᱟᱦᱟᱜ ᱫᱮᱡᱚᱜ ᱦᱩᱭᱩᱜᱼᱟ᱾ ᱟᱨ ᱱᱟᱦᱟᱜ ᱥᱴᱮᱡᱽ ᱱᱤᱛᱚᱜ ᱨᱮᱰᱤᱜ ᱠᱟᱱᱟ᱾ ᱟᱨ ᱱᱚᱜᱼᱚᱭ ᱱᱚᱣᱟ ᱠᱚ ᱩᱱᱟᱹᱜ ᱰᱷᱮᱨ ᱠᱩᱨᱥᱤ, ᱟᱨ ᱱᱚᱜᱼᱚᱭ ᱱᱚᱝᱠᱟ ᱛᱮ ᱠᱩᱨᱥᱤ ᱦᱟᱱᱮ ᱦᱟᱸᱰᱮ ᱛᱷᱚᱲᱟ ᱜᱟᱱ, ᱟᱨ ᱦᱟᱱᱛᱮ ᱨᱮ ᱵᱟᱭ ᱛᱷᱤᱨᱚᱜ ᱠᱟᱱᱟ ᱵᱤᱴᱤ ᱫᱚ ᱮᱠᱫᱚᱢ᱾ ᱦᱟᱱᱛᱮ ᱠᱩᱨᱥᱤ ᱦᱚᱸ, ᱚᱸᱰᱮ ᱛᱷᱚᱲᱟ ᱠᱩᱨᱥᱤ ᱦᱚᱸ, ᱚᱸᱰᱮ ᱠᱩᱨᱥᱤ, ᱱᱚᱣᱟ ᱠᱩᱨᱥᱤ ᱫᱚ, ᱟᱨ ᱚᱸᱰᱮ ᱛᱟᱞᱮ ᱯᱟᱱᱰᱟᱞ᱾ ᱦᱟᱱᱮ ᱦᱟᱸᱰᱮ ᱢᱤᱫᱴᱮᱡ ᱜᱮᱴ, ᱟᱨ ᱱᱚᱜᱼᱚᱭ ᱱᱚᱸᱰᱮ ᱢᱤᱫᱴᱮᱡ ᱜᱮᱴ᱾ ᱟᱨ ᱱᱩᱠᱩ ᱫᱚ ᱞᱳᱠᱟᱞ ᱚᱲᱟᱜ ᱨᱮ᱾ ᱟᱨ ᱱᱚᱜᱼᱚᱭ ᱱᱚᱸᱰᱮ ᱠᱷᱚᱡ ᱫᱚ ᱵᱚᱞᱚᱜᱼᱟ᱾ ᱱᱚᱜᱼᱚᱭ ᱱᱚᱸᱰᱮ ᱠᱷᱚᱡ ᱫᱚ ᱵᱚᱞᱚᱜᱼᱟ᱾ ᱰᱮᱠᱳᱨᱮᱴ ᱪᱟᱞᱟᱜ ᱠᱟᱱ ᱜᱮᱭᱟ ᱱᱤᱛᱚᱜ ᱦᱚᱸ᱾ ᱚᱸᱰᱮ ᱫᱚ ᱥᱴᱮᱡᱽ ᱵᱮᱱᱟᱜ ᱠᱟᱱᱟ᱾ ᱟᱡ ᱞᱟᱦᱟ ᱞᱟᱦᱟ ᱛᱮᱠᱤᱱ ᱦᱤᱡᱩᱜ ᱠᱟᱱ ᱜᱮᱭᱟ, ᱨᱮᱥ ᱠᱟᱛᱮ᱾ ᱟᱨ ᱱᱩᱭ ᱦᱚᱸ ᱛᱟᱭᱱᱚᱢ ᱨᱮ ᱛᱟᱦᱮᱸ ᱠᱟᱱᱟ᱾ ᱟᱫᱚ ᱩᱱᱠᱤᱱ ᱫᱚ ᱠᱟᱹᱴᱤᱡ ᱦᱟᱱᱛᱮ ᱫᱚ ᱚᱲᱟᱜ᱾ डॉग इधर में है, डॉग भी ठीक है। ᱦᱟᱱᱛᱮ ᱫᱚ ᱦᱟᱱᱮ ᱦᱟᱱᱛᱮ ᱪᱟᱞᱟᱣ ᱮᱱᱟ᱾ ᱦᱟᱱᱛᱮ ᱫᱚ ᱚᱲᱟᱜ ᱪᱟᱞᱟᱣ ᱮᱱᱟ᱾ ᱦᱟᱱᱛᱮ ᱫᱚ ᱦᱟᱱᱛᱮ ᱪᱟᱞᱟᱣ ᱮᱱᱟ᱾ हम सब मिलकर खाएंगे, चंदा मामा आएंगे। Kishore Remix. ᱟᱨ ᱱᱚᱸᱰᱮ ᱫᱚ ᱱᱚᱜᱼᱚᱭ ᱧᱤᱫᱟᱹ ᱧᱤᱫᱟᱹ ᱜᱮ ᱴᱮᱵᱚᱞ ᱠᱚ ᱡᱚᱛᱚ ᱞᱟᱜᱟᱣ ᱴᱷᱤᱠ ᱠᱮᱫᱟ ᱠᱚ ᱟᱨ ᱴᱮᱵᱚᱞ ᱠᱚ ᱯᱩᱨᱟᱹ ᱯᱚᱪᱷᱟᱣ ᱥᱟᱯᱷᱟ ᱦᱩᱭᱱᱟ᱾ ᱟᱨ ᱧᱤᱫᱟᱹ ᱜᱮ ᱡᱚᱛᱚ ᱠᱚ ᱠᱚᱢᱯᱞᱤᱴ ᱮᱫ ᱠᱟᱱᱟ, ᱯᱟᱝᱠᱷᱟ ᱠᱚ ᱦᱟᱱᱮ ᱞᱟᱜᱟᱣᱟᱜ ᱫᱚᱠᱚ ᱞᱟᱜᱟᱣ ᱠᱮᱫᱟ ᱡᱚᱛᱚ ᱜᱮ᱾ ᱟᱨ ᱜᱟᱯᱟ ᱢᱟ ᱱᱟᱦᱟᱜ ᱚᱱᱟ ᱫᱚ ᱥᱮᱛᱟᱜ ᱨᱮ ᱪᱮᱫ ᱦᱚᱸ ᱵᱟᱝ ᱞᱟᱜᱟᱜᱼᱟ, ᱛᱚ ᱚᱱᱟᱛᱮ ᱧᱤᱫᱟᱹ ᱜᱮ ᱡᱚᱛᱚ ᱠᱚᱢᱯᱞᱤᱴ ᱮᱱᱟ᱾ ᱱᱚᱜᱼᱚᱭ ᱱᱚᱸᱰᱮ ᱢᱚᱡᱽ ᱜᱮ ᱞᱟᱜᱟᱣ ᱠᱮᱫᱟ ᱠᱚ᱾ ᱟᱨ ᱠᱩᱨᱥᱤ ᱴᱮᱵᱚᱞ ᱠᱚ ᱞᱟᱜᱟᱣ ᱠᱟᱛᱮ ᱱᱚᱸᱰᱮ ᱞᱟᱹᱴᱩ ᱧᱮᱞ ᱮᱱᱟ ᱯᱩᱨᱟᱹ᱾ ᱟᱹᱰᱤ ᱪᱮᱦᱨᱟ ᱜᱮ ᱧᱮᱞᱚᱜ ᱠᱟᱱᱟ᱾ ᱱᱚᱸᱰᱮ ᱱᱟᱦᱟᱜ ᱫᱟᱠᱟ ᱡᱚᱢ ᱦᱩᱭᱩᱜᱼᱟ, ᱵᱟᱹᱨᱭᱟᱹᱛ ᱠᱚ, ᱯᱮᱲᱟ ᱠᱚ, ᱥᱟᱱᱟᱢ ᱦᱚᱲ ᱱᱚᱸᱰᱮ ᱱᱟᱦᱟᱜ ᱫᱟᱠᱟ ᱠᱚ ᱡᱚᱢᱟ᱾ ᱟᱨ ᱴᱮᱵᱚᱞ ᱠᱚ ᱯᱩᱨᱟᱹ ᱟᱹᱰᱤ ᱢᱟᱹᱭᱞᱟᱹ ᱛᱟᱦᱮᱸ ᱠᱟᱱᱟ, ᱛᱚ ᱛᱤᱛᱨᱤ ᱠᱩᱲᱤ ᱡᱚᱜ ᱥᱟᱯᱷᱟ ᱦᱚᱪᱚ ᱠᱮᱫ ᱠᱚᱣᱟᱞᱮ᱾ ᱟᱨ ᱵᱷᱤᱰᱤᱭᱳ ᱫᱚ ᱱᱟᱦᱟᱜ ᱜᱟᱛᱮ ᱠᱚ ᱞᱮᱴ ᱛᱮᱧ ᱟᱯᱞᱳᱰ ᱮᱫ ᱠᱟᱱᱟ᱾ ᱫᱩᱫᱽᱲᱩᱢ ᱠᱚ ᱵᱟᱝ ᱪᱟᱵᱟᱜ ᱠᱟᱱᱟ, ᱜᱤᱫᱽᱨᱟᱹ ᱵᱟᱭ ᱛᱷᱤᱨᱚᱜ ᱠᱟᱱ ᱛᱤᱧᱟ, ᱚᱱᱟ ᱤᱠᱷᱟᱹᱱ ᱛᱮ᱾ ᱟᱨ ᱚᱲᱟᱜ ᱥᱮᱫ ᱢᱟ ᱱᱮᱴᱣᱟᱨᱠ ᱵᱟᱝ ᱛᱟᱦᱮᱸ ᱠᱟᱱ ᱛᱮ ᱟᱯᱞᱳᱰ ᱵᱟᱝ ᱦᱩᱭᱩᱜ ᱠᱟᱱᱟ᱾ ᱟᱨ ᱵᱷᱤᱰᱤᱭᱳ ᱠᱚᱦᱚᱸ ᱡᱟᱦᱟᱸ ᱞᱮᱠᱟᱧ ᱥᱩᱴ ᱟᱠᱟᱫᱼᱟ, ᱵᱟᱹᱧ ᱥᱩᱴ ᱫᱟᱲᱮ ᱠᱟᱣᱫᱟ ᱛᱟᱦᱮᱱᱟ ᱢᱚᱡᱽ ᱛᱚ᱾ ᱟᱨ ᱱᱚᱸᱰᱮᱧ ᱢᱮᱱᱫᱟ, ᱪᱚᱞᱚ ᱤᱧ ᱦᱚᱸ ᱛᱷᱚᱲᱟ ᱜᱟᱱᱤᱧ ᱧᱮᱞ ᱦᱚᱪᱚᱜᱼᱟ ᱱᱟᱥᱮᱱᱟᱜ᱾ ᱟᱫᱚ ᱚᱱᱟᱛᱮ ᱛᱷᱚᱲᱟ ᱜᱟᱱ ᱤᱧ ᱦᱚᱸ ᱤᱧᱟᱹᱜ ᱡᱷᱟᱞᱟᱠ ᱤᱧ ᱦᱟᱛᱟᱣ ᱠᱮᱫᱟ ᱵᱚᱞᱮ᱾ ᱟᱨ ᱪᱚᱞᱚ, ᱱᱚᱜᱼᱚᱭ ᱱᱚᱝᱠᱟ ᱰᱮᱠᱳᱨᱮᱥᱚᱱ ᱦᱩᱭᱱᱟ ᱡᱚᱢ ᱧᱩ ᱨᱮᱱᱟᱜ ᱫᱚ᱾ ᱟᱨ ᱪᱮᱫ ᱞᱮᱠᱟ ᱯᱮ ᱧᱮᱞᱮᱫ ᱠᱟᱱᱟ, ᱠᱚᱢᱮᱱᱴ ᱠᱟᱛᱮ ᱞᱟᱹᱭ ᱯᱮ ᱫᱟᱭᱟ ᱠᱟᱛᱮ᱾ ᱪᱚᱞᱚ ᱛᱚᱵᱮ, ᱴᱷᱤᱠ ᱜᱮᱭᱟ, ᱞᱟᱦᱟ ᱥᱮᱫ ᱧᱮᱞ ᱯᱮ᱾ ᱴᱷᱤᱠ ᱜᱮᱭᱟ ᱜᱟᱛᱮ ᱠᱚ, ᱵᱟᱭ ᱵᱟᱭ᱾ ᱵᱷᱤᱰᱤᱭᱳ ᱱᱚᱸᱰᱮ ᱜᱮ ᱢᱩᱪᱟᱹᱫ ᱠᱮᱫᱟ᱾ ᱟᱨ ᱠᱩᱥᱤᱭᱟᱜ ᱠᱷᱟᱡ ᱯᱮ ᱞᱟᱭᱤᱠ ᱯᱮ, ᱠᱚᱢᱮᱱᱴ ᱯᱮ, ᱥᱮᱭᱟᱨ ᱯᱮ᱾ ᱟᱨ ᱵᱷᱤᱰᱤᱭᱳ ᱪᱮᱫ ᱞᱮᱠᱟ ᱯᱮ ᱧᱮᱞ ᱠᱮᱫᱟ, ᱠᱚᱢᱮᱱᱴ ᱠᱟᱛᱮ ᱞᱟᱹᱭ ᱯᱮ᱾ ᱟᱨ ᱠᱚᱢᱮᱱᱴ ᱯᱮ ᱵᱟᱯᱞᱟ ᱣᱟᱞᱟ ᱵᱷᱤᱰᱤᱭᱳᱧ ᱟᱯᱞᱳᱰᱟ ᱥᱮ ᱵᱟᱝ, ᱛᱷᱚᱲᱟ ᱜᱟᱱ ᱵᱷᱤᱰᱤᱭᱳ ᱥᱩᱴ ᱠᱟᱛᱮ ᱢᱮᱱᱟᱜᱼᱟ᱾ ᱪᱚᱞᱚ ᱛᱚᱵᱮ ᱴᱷᱤᱠ ᱜᱮᱭᱟ, ᱵᱟᱭ ᱵᱟᱭ, ᱧᱟᱯᱟᱢ ᱵᱚᱱ ᱱᱮᱠᱥᱴ ᱵᱞᱚᱜ ᱨᱮ᱾